ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱹᱛᱩ ᱠᱷᱚᱱ ᱜᱮ᱾ ᱟᱨ ᱛᱮᱦᱮᱧ ᱫᱚ ᱟᱞᱮ ᱯᱤᱠᱱᱤᱠ ᱞᱟᱹᱜᱤᱫ ᱞᱮ, ᱟᱞᱮ ᱟᱹᱛᱩ ᱨᱤᱱᱤᱡ ᱠᱚᱲᱟ ᱠᱚᱠᱚ ᱡᱟᱣᱨᱟ ᱟᱠᱟᱱᱟ, ᱟᱨ ᱱᱩᱠᱩ ᱢᱮᱱᱟᱜ ᱠᱚᱣᱟ᱾ ᱟᱨ ᱛᱮᱦᱮᱧ ᱫᱚ ᱠᱟᱹᱴᱤᱡ ᱦᱩᱭᱩᱜ ᱠᱟᱱᱟ ᱯᱤᱠᱱᱤᱠ᱾ ᱮᱭᱥᱮ ᱜᱮ ᱛᱮᱦᱮᱧ ᱫᱚ ᱥᱟᱱᱰᱮ ᱠᱟᱱᱟ, ᱛᱚ ᱢᱩᱰ ᱵᱮᱱᱟᱣ ᱮᱱᱟ, ᱪᱚᱞᱚ ᱯᱤᱠᱱᱤᱠ ᱟᱵᱚᱱ ᱢᱮᱱᱛᱮ᱾ ᱛᱚ ᱪᱟᱞᱟᱜ ᱠᱟᱱᱟᱞᱮ ᱱᱤᱛᱚᱜ᱾ ᱪᱚᱞᱚ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞ ᱟᱵᱚᱱ ᱪᱮᱫ ᱞᱮᱠᱟ ᱵᱚ ᱯᱤᱠᱱᱤᱠ, ᱪᱮᱫ ᱵᱚ ᱪᱤᱠᱟᱹᱭᱮᱫᱼᱟ ᱱᱟᱦᱟᱜ᱾ ᱪᱚᱞᱚ᱾ ᱵᱤᱡᱚᱭ ᱥᱟᱵ ᱟᱠᱟᱫ᱾ ᱪᱮᱫ ᱠᱟᱱᱟ ᱚᱱᱟ? ᱫᱚᱨᱤ? ᱟᱨ ᱪᱤᱠᱟᱹᱭᱟᱵᱚᱱ? ᱟᱪᱪᱷᱟ᱾ ᱟᱨ ᱱᱚᱛᱮ ᱨᱮ ᱵᱟᱹᱞᱴᱤ ᱢᱮᱱᱟᱜᱼᱟ ᱫᱟᱜ ᱞᱟᱹᱜᱤᱫ, ᱟᱨ ᱚᱱᱛᱮ ᱨᱮ ᱥᱟᱠᱟᱢ ᱛᱚᱞ ᱞᱟᱹᱜᱤᱫ ᱛᱟᱨ᱾ ᱪᱚᱞᱚ ᱛᱚᱵᱮ᱾ ᱴᱟᱨᱱᱟᱞ ᱨᱮᱱᱟᱜ ᱞᱳᱠᱮᱥᱚᱱ ᱨᱮ, ᱱᱚᱜᱼᱚᱭ ᱵᱩᱨᱩ ᱟᱲᱮ᱾ ᱚᱱᱟ ᱢᱟᱲᱟᱝ ᱨᱮᱱᱟᱜ ᱢᱚᱭᱫᱟᱱ ᱠᱚ ᱛᱟᱦᱮᱸ ᱞᱮᱱᱟ, ᱱᱤᱛᱚᱜ ᱠᱟᱹᱴᱤᱡ ᱡᱷᱩᱲ ᱠᱟᱱᱟ᱾ ᱱᱤᱱᱟᱹᱜ ᱦᱚᱲ ᱜᱮ ᱢᱮᱱᱟᱜ ᱞᱮᱭᱟ ᱱᱟᱜ ᱢᱟᱲᱟᱝ ᱨᱮ, ᱟᱨᱚ ᱠᱚᱫᱚ ᱠᱚ ᱦᱤᱡᱩᱜ ᱠᱟᱱᱟ ᱦᱟᱱᱛᱮ ᱨᱮ᱾ ᱵᱟᱠᱚ ᱧᱮᱞᱚᱜ ᱠᱟᱱᱟ᱾ ᱡᱚᱛᱚ ᱦᱚᱲ ᱠᱚ ᱦᱤᱡᱩᱜ ᱢᱟ ᱱᱟᱜ, ᱩᱥᱠᱮ ᱵᱟᱫ ᱵᱚᱱ ᱧᱮᱞ ᱠᱚᱣᱟ ᱱᱟᱜ ᱚᱠᱚᱭ ᱠᱚ ᱢᱮᱱᱟᱜ ᱠᱚᱣᱟ᱾ ᱞᱳᱠᱮᱥᱚᱱ ᱴᱟᱜ ᱢᱚᱥᱛ ᱢᱮᱱᱟᱜᱼᱟ, ᱞᱮᱠᱤᱱ ᱮᱠᱫᱚᱢ ᱦᱟᱨᱤᱭᱟᱞᱤ ᱦᱟᱨᱤᱭᱟᱞᱤ ᱜᱮ ᱧᱮᱞᱚᱜ ᱠᱟᱱᱟ᱾ ᱢᱚᱭᱫᱟᱱ ᱠᱟᱱᱟ, ᱚᱱᱟ ᱢᱟᱲᱟᱝ ᱨᱮ ᱜᱩᱞᱤ ᱠᱷᱩᱱᱴᱤ ᱠᱟᱱᱟ, ᱞᱮᱠᱤᱱ ᱢᱚᱭᱫᱟᱱ ᱴᱟᱜ ᱫᱚ ᱱᱤᱛᱚᱜ ᱵᱟᱹᱲᱤᱡ ᱪᱟᱵᱟ ᱟᱠᱟᱱᱟ, ᱜᱷᱟᱥ ᱠᱚᱛᱮ ᱫᱟᱨᱮ ᱠᱚᱛᱮ ᱯᱮᱨᱮᱡ ᱟᱠᱟᱱᱟ᱾ ᱯᱟᱨᱴᱤ ᱯᱞᱮᱥ ᱦᱩᱭ ᱟᱠᱟᱱᱟ ᱱᱤᱛᱚᱜ ᱱᱚᱣᱟ ᱠᱚᱫᱚ᱾ ᱫᱟᱜ ᱠᱤᱱ ᱟᱹᱜᱩ ᱠᱮᱫᱼᱟ ᱱᱩᱠᱤᱱ ᱫᱚ᱾ ᱤᱱᱟᱹᱜ ᱫᱟᱜ ᱛᱮ ᱦᱩᱭᱩᱜ ᱛᱟᱵᱚᱱᱟ ᱥᱮ? ᱟᱨᱚ ᱵᱚ ᱟᱹᱜᱩᱭᱟ᱾ ᱱᱚᱣᱟ ᱠᱚ ᱛᱤᱭᱳᱜ ᱦᱩᱭᱱᱟ ᱠᱷᱮᱡᱩᱨ ᱫᱟᱨᱮ ᱠᱷᱚᱱ᱾ ᱱᱚᱣᱟ ᱥᱟᱦᱟᱱ ᱠᱚᱛᱮ ᱜᱮ ᱤᱥᱤᱱ ᱦᱩᱭᱩᱜᱼᱟ ᱱᱟᱦᱟᱜ, ᱪᱮᱫᱟᱜ ᱥᱮ ᱱᱤᱛᱚᱜ ᱫᱟᱜ ᱛᱮ ᱞᱚᱦᱚᱫ ᱟᱠᱟᱱᱟ ᱡᱚᱛᱚ ᱥᱟᱦᱟᱱ᱾ ᱛᱚ ᱱᱚᱜᱼᱚᱭ ᱥᱟᱦᱟᱱ ᱠᱚ ᱤᱫᱤ ᱦᱩᱭᱩᱜ ᱠᱟᱱᱟ, ᱡᱟᱣᱨᱟᱭᱮᱫᱼᱟ ᱞᱮ ᱱᱟᱦᱟᱜ ᱡᱚᱛᱚ ᱚᱱᱛᱮ ᱨᱮ᱾ ᱦᱮᱸ, ᱱᱚᱣᱟ ᱫᱚᱠᱟᱱ ᱫᱚ ᱯᱟᱨᱚᱢᱚᱜᱼᱟ ᱥᱮ? ᱱᱚᱛᱮ ᱨᱮ ᱯᱩᱨᱟᱹ ᱥᱟᱦᱟᱱ ᱠᱚᱠᱚ ᱯᱟᱱᱛᱮᱭᱮᱫᱼᱟ ᱡᱚᱛᱚ ᱦᱚᱲ᱾ ᱟᱨᱚ ᱠᱚᱫᱚ ᱠᱚ ᱪᱟᱞᱟᱣ ᱟᱠᱟᱱᱟ ᱵᱩᱨᱩ ᱥᱮᱱ ᱦᱟᱸᱜ᱾ ᱪᱚᱞᱚ ᱛᱚᱵᱮ, ᱠᱟᱹᱢᱤ ᱦᱩᱭᱩᱜᱼᱟ ᱱᱤᱛᱚᱜ᱾ ᱥᱟᱦᱟᱱ ᱠᱚᱠᱚ ᱯᱮᱴᱮᱡ ᱨᱮᱰᱤ ᱟᱠᱟᱫᱼᱟ ᱱᱟᱦᱟᱜ᱾ ᱟᱨ ᱟᱞᱮ ᱨᱤᱱᱤᱡ ᱟᱨᱚ ᱵᱟᱱᱫᱟ ᱠᱚᱠᱚ ᱦᱮᱡ ᱮᱱᱟ᱾ ᱪᱮᱫ ᱯᱮ ᱟᱹᱜᱩᱭᱟ? ᱚᱱᱟ ᱥᱟᱦᱟᱱ ᱫᱚ ᱪᱮᱫ ᱦᱩᱭᱩᱜᱼᱟ? ए भाई, ऐसे में कैसे होगा? ᱟᱪᱪᱷᱟ, ᱳᱠᱮ, ᱱᱩᱭ ᱡᱤᱞ᱾ ᱡᱤᱞ ᱠᱟᱱᱟ? ᱛᱤᱱᱟᱹᱜ ᱠᱤᱞᱳ? ᱛᱤᱱᱟᱹᱜ ᱠᱤᱞᱳ, ᱛᱤᱱᱟᱹᱜ ᱠᱤᱞᱳ? 2 ᱠᱤᱞᱳ? 2 ᱠᱤᱞᱳ ᱫᱚ ᱪᱮᱫ ᱦᱩᱭᱩᱜᱼᱟ? 4 ᱠᱤᱞᱳ᱾ ᱛᱚ ᱚᱱᱠᱟ ᱢᱮᱱ ᱢᱮ ᱨᱮ ᱵᱷᱟᱭ᱾ ᱚ, ᱢᱟᱱᱮ 2 ᱠᱤᱞᱳ, 2 ᱠᱤᱞᱳ, 4 ᱠᱤᱞᱳ᱾ 1.5 ᱠᱤᱞᱳ, ᱯᱮᱭᱟ ᱜᱮ ᱢᱮᱱ ᱠᱮᱫ, 1.5 ᱠᱤᱞᱳ᱾ ᱛᱤᱱᱟᱹᱜ ᱢᱮᱱᱮᱫ ᱥᱩᱱᱩᱢ? 1.5 ᱠᱤᱞᱳ? ᱟᱨ ᱵᱩᱨᱩ ᱥᱮᱱ ᱠᱷᱚᱱ ᱱᱩᱠᱤᱱ ᱫᱚ ᱥᱟᱨᱡᱚᱢ ᱥᱟᱠᱟᱢ ᱠᱤᱱ ᱟᱹᱜᱩ ᱠᱮᱜᱼᱟ᱾ ᱱᱚᱣᱟ ᱠᱚᱨᱮ ᱤᱭᱟᱹ ᱦᱩᱭᱩᱜᱼᱟ, ᱞᱟᱫ ᱦᱩᱭᱩᱜᱼᱟ, ᱯᱚᱴᱚᱢ ᱠᱟᱛᱮ ᱵᱮᱱᱟᱣ ᱦᱩᱭᱩᱜᱼᱟ᱾ ᱯᱩᱨᱟᱹ ᱵᱤᱱ ᱧᱟᱢ ᱠᱮᱜᱼᱟ ᱵᱟᱝ? ᱦᱩᱭ ᱩᱛᱟᱹᱨᱚᱜᱼᱟ ᱱᱚᱣᱟ ᱛᱮᱜᱮ᱾ ᱦᱮᱸ᱾ ᱦᱟᱱᱟ ᱪᱮᱛᱟᱱ ᱠᱚ ᱯᱚᱴᱚᱢ ᱟᱵᱚᱱ ᱱᱟᱦᱟᱜ ᱮᱴᱟᱜ ᱥᱟᱠᱟᱢ ᱠᱚᱛᱮ᱾ ᱴᱷᱤᱠ ᱜᱮᱭᱟ, ᱢᱟ ᱛᱚᱵᱮ᱾ ᱚᱠᱟᱨᱮᱢ ᱜᱟᱡᱟᱲ ᱥᱮᱫ ᱨᱮᱢ ᱫᱩᱲᱩᱵ ᱟᱠᱟᱱᱟ? ᱫᱮᱞᱟ, ᱚᱱᱛᱮ ᱫᱮᱞᱟ᱾ ᱱᱤᱛᱚᱜ ᱯᱟᱛᱲᱟ ᱵᱮᱱᱟᱣ ᱦᱩᱭᱩᱜᱼᱟ᱾ ᱢᱟ ᱜᱚ, ᱵᱮᱱᱟᱣ ᱵᱤᱱ, ᱵᱷᱟᱜᱽᱱᱟ᱾ ᱦᱮᱸ, ᱚᱱᱟ ᱫᱚ ᱥᱤᱠᱠᱟᱹ ᱵᱟᱝ ᱠᱟᱱᱟ ᱪᱮᱫ ᱦᱚᱸ᱾ ᱢᱟ, ᱦᱟᱱᱮ ᱥᱤᱫᱷᱟᱹ ᱫᱟᱲᱮᱭᱟᱜᱼᱟ᱾ ᱦᱟᱯᱮ, ᱟᱹᱞᱤᱧ ᱦᱚᱸ ᱰᱷᱮᱨ ᱫᱤᱱ ᱯᱚᱨᱮ ᱵᱮᱱᱟᱣ ᱦᱩᱭᱩᱜᱼᱟ᱾ ᱯᱟᱛᱲᱟ, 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 ᱦᱮᱸ, ᱥᱚᱢᱪᱟᱸᱫ ᱵᱮᱱᱟᱣ ᱫᱟᱲᱮᱭᱟᱜ ᱠᱟᱱᱟ᱾ ᱢᱟ, ᱩᱠᱩᱨ, ᱚᱠᱟ ᱞᱮᱠᱟ ᱵᱚᱸᱜᱟ ᱯᱷᱩᱲᱩᱜ ᱚᱠᱟ ᱞᱮᱠᱟ ᱠᱚ ᱵᱮᱱᱟᱣᱟ? ᱱᱚᱛᱮ ᱠᱷᱚᱱ ᱢᱤᱫ ᱫᱷᱟᱣ ᱯᱚᱴᱚᱢ ᱟᱠᱚ, ᱱᱚᱛᱮ ᱠᱷᱚᱱ ᱯᱚᱴᱚᱢ ᱟᱠᱚ᱾ ᱦᱮᱸ, ᱦᱩᱭᱱᱟ? ᱦᱮᱸ, ᱱᱚᱛᱮ ᱠᱷᱚᱱ ᱢᱤᱫ ᱫᱷᱟᱣ᱾ ᱟᱨ ᱪᱟᱨᱮᱡ ᱴᱟᱜ ᱦᱚᱸ ᱜᱩᱛᱩᱭᱟᱠᱚ ᱢᱤᱫ ᱯᱟᱥᱴᱟ ᱜᱮ᱾ ᱟᱯᱮ ᱠᱷᱟᱹᱞᱤ ᱢᱮᱱᱮ ᱵᱟᱝ, ᱵᱟᱹᱵᱩ ᱟᱫᱷᱟ ᱨᱚᱜ ᱠᱟᱫᱟᱭ᱾ ᱮᱴᱟᱜ ᱨᱚᱠᱚᱢ ᱵᱟᱹᱵᱩ, ᱚᱱᱠᱟ ᱫᱚ ᱵᱟᱠᱚ ᱨᱚᱜᱟ, ᱮᱴᱟᱜ ᱥᱮᱱ ᱛᱮᱢ ᱨᱚᱜᱮᱜᱼᱟ᱾ ᱮᱸᱰᱮᱠᱷᱟᱱ ᱛᱟᱞᱟ ᱨᱮ ᱢᱟᱱᱮ ᱥᱟᱠᱟᱢ ᱠᱚ ᱮᱢᱟᱜᱼᱟ ᱢᱤᱫᱴᱟᱝ, ᱥᱟᱭᱤᱰ ᱥᱮᱱ ᱛᱮᱢ ᱨᱚᱜᱮᱜᱼᱟ᱾ ᱟᱨᱚ ᱵᱟᱨᱭᱟ ᱮᱢᱟᱜ ᱢᱮ, ᱵᱟᱨᱭᱟ ᱱᱚᱜᱼᱚ ᱱᱚᱝᱠᱟ, ᱱᱚᱜᱼᱚ ᱱᱚᱝᱠᱟ ᱮᱢᱟᱜ ᱢᱮ, ᱵᱟᱨᱭᱟ ᱱᱚᱣᱟ ᱟᱲᱮ ᱱᱚᱜᱼᱚ ᱱᱚᱝᱠᱟ᱾ ᱛᱟᱞᱟᱨᱮ ᱵᱟᱨᱭᱟ ᱥᱟᱠᱟᱢ ᱮᱢᱟᱜ ᱵᱤᱱ᱾ ᱱᱚᱜᱼᱚ ᱱᱚᱝᱠᱟ, ᱱᱚᱜᱼᱚ ᱱᱚᱝᱠᱟ ᱵᱟᱨᱭᱟ ᱮᱢᱟᱜ ᱵᱤᱱ᱾ ᱦᱮᱸ ᱥᱮ? ᱟᱨ ᱚᱱᱟ ᱯᱚᱨᱮ ᱚᱱᱛᱮ ᱠᱷᱚᱱ ᱛᱟᱞᱟ ᱵᱟᱠᱷᱟᱱ ᱵᱷᱩᱜ ᱜᱮ ᱛᱟᱦᱮᱱ ᱛᱟᱢᱟ, ᱚᱱᱮ ᱧᱮᱞ ᱥᱮ᱾ ᱟᱨ ᱩᱞᱴᱟᱹ ᱥᱮᱱ ᱠᱚ ᱵᱮᱱᱟᱣ ᱥᱟᱹᱛ ᱟᱢ ᱥᱮ? ᱵᱮᱱᱟᱣ ᱥᱟᱹᱛ ᱛᱟᱭᱱᱚᱢ ᱥᱮᱫ ᱛᱮ ᱞᱟᱛᱟᱨ ᱨᱮ᱾ ᱦᱮᱸ, ᱴᱷᱤᱠ ᱜᱮᱭᱟ, ᱪᱚᱞᱚ ᱛᱚᱵᱮ ᱵᱮᱱᱟᱣ ᱟᱵᱚᱱ ᱱᱤᱛᱚᱜ ᱯᱟᱛᱲᱟ᱾ ᱠᱚ ᱢᱮᱛᱟᱜᱼᱟ ᱰᱟᱺᱜᱩᱣᱟᱹ ᱠᱚᱲᱟ ᱯᱟᱛᱲᱟ᱾ ᱪᱮᱫ ᱞᱮᱠᱟ ᱠᱚ ᱵᱮᱱᱟᱣ ᱜᱮᱭᱟ? ᱟᱨᱮ ᱵᱟᱯ ᱨᱮ, ᱠᱷᱟᱛᱟᱨᱱᱟᱠ ᱯᱟᱛᱲᱟ᱾ ᱯᱟᱨᱴᱤ ᱫᱚ ᱯᱟᱨᱴᱤ, ᱫᱩᱱᱤᱭᱟᱹ ᱵᱷᱚᱨ ᱨᱮᱱᱟᱜ ᱯᱟᱨᱴᱤ ᱢᱮᱱᱟᱜᱼᱟ᱾ ᱴᱷᱤᱠ ᱜᱮᱭᱟ᱾ ᱜᱮᱫ ᱨᱮᱰᱤ ᱠᱟᱱᱟ ᱟᱨ ᱚᱱᱛᱮ ᱡᱤᱞ ᱠᱚᱦᱚᱸ ᱨᱮᱰᱤᱭᱮᱱᱟ ᱱᱟᱦᱟᱜ᱾ ᱱᱤᱛᱚᱜ ᱰᱳᱞ ᱨᱮ ᱯᱩᱨᱟᱹ ᱢᱚᱛᱷᱟ ᱦᱩᱭᱩᱜᱼᱟ, ᱵᱟᱥ᱾ ᱟᱨ ᱚᱱᱟ ᱥᱟᱠᱟᱢ ᱠᱚᱨᱮ ᱯᱚᱴᱚᱢ ᱠᱟᱛᱮ ᱨᱟᱯᱟᱜ ᱦᱩᱭᱩᱜᱼᱟ᱾ ᱪᱮᱫ ᱠᱟᱱᱟ ᱱᱚᱣᱟ? ᱢᱟᱹᱨᱤᱪ᱾ ᱢᱟᱹᱨᱤᱪ, ᱢᱟᱹᱨᱤᱪ ᱟᱨ ᱚᱱᱟᱨᱮ ᱢᱮᱱᱟᱜᱼᱟ ᱟᱫᱟ ᱨᱟᱹᱥᱩᱱ ᱠᱚ᱾ ᱵᱟᱥ᱾ ᱟᱨ ᱦᱟᱱᱛᱮ ᱨᱮ ᱠᱟᱹᱴᱤᱡ ᱜᱟᱱ ᱡᱤᱞ ᱢᱮᱱᱟᱜᱼᱟ, ᱚᱱᱟ ᱫᱚ ᱥᱮᱠᱟ ᱦᱩᱭᱩᱜᱼᱟ, ᱚᱱᱟ ᱢᱟᱫ ᱨᱮ ᱜᱩᱛᱩ ᱦᱩᱭᱩᱜᱼᱟ᱾ ᱵᱷᱟᱹᱡᱤᱭᱟᱵᱚᱱ ᱚᱠᱟ ᱡᱤᱞ ᱴᱟᱜ? ᱚᱱᱟ ᱢᱟᱫ ᱨᱮ ᱜᱩᱛᱩᱭᱟᱵᱚᱱ᱾ ᱚᱱᱟ ᱠᱚ ᱵᱷᱟᱹᱡᱤᱭᱟ ᱠᱟᱹᱴᱤᱡ ᱜᱟᱱ, ᱚᱱᱟ ᱚᱰᱚᱝ ᱟᱵᱚᱱ ᱱᱟᱦᱟᱜ ᱢᱚᱛᱷᱟ ᱠᱟᱛᱮ᱾ ᱪᱚᱞᱚ ᱛᱚᱵᱮ, ᱪᱩᱞᱦᱟᱹ ᱠᱚ ᱨᱮᱰᱤ ᱦᱩᱭᱩᱜᱼᱟ ᱱᱤᱛᱚᱜ᱾ ᱱᱚᱰᱮ ᱱᱤᱛᱚᱜ ᱢᱚᱥᱞᱟ ᱠᱚ ᱵᱮᱱᱟᱣ ᱦᱩᱭᱩᱜ ᱠᱟᱱᱟ ᱱᱟᱦᱟᱜ᱾ ᱱᱚᱣᱟ ᱥᱤᱠ ᱵᱮᱱᱟᱣ ᱦᱩᱭᱩᱜᱼᱟ, ᱥᱤᱠ ᱠᱟᱵᱟᱵ᱾ ᱟᱨ ᱚᱱᱛᱮ ᱨᱮ ᱯᱩᱨᱟᱹ ᱢᱚᱥᱞᱟ ᱠᱚ ᱢᱚᱛᱷᱟ ᱦᱩᱭᱩᱜ ᱠᱟᱱᱟ, ᱟᱨ ᱩᱥᱠᱮ ᱵᱟᱫ ᱦᱟᱸᱜ ᱯᱚᱴᱚᱢ᱾ ᱡᱤᱞ ᱠᱚ ᱢᱚᱛᱷᱟ ᱦᱩᱭᱱᱟ, ᱟᱨ ᱱᱤᱛᱚᱜ ᱱᱟᱦᱟᱜ ᱚᱱᱟ ᱢᱟᱫ ᱠᱚᱨᱮ ᱯᱟᱹᱴᱤ ᱦᱩᱭᱩᱜᱼᱟ, ᱢᱟᱫ ᱨᱮ, ᱟᱨ ᱤᱥᱤᱱ ᱦᱩᱭᱩᱜᱼᱟ᱾ ᱠᱟᱹᱴᱤᱡ ᱜᱷᱟᱹᱲᱤᱡ ᱠᱚ ᱫᱚᱦᱚ ᱠᱟᱜᱼᱟ ᱱᱟᱦᱟᱜ ᱤᱭᱟᱹ ᱞᱟᱹᱜᱤᱫ᱾ ᱰᱷᱟᱯᱚᱜ ᱠᱟᱫᱟᱞᱮ ᱚᱸᱰᱮ ᱡᱤᱞ᱾ ᱠᱟᱹᱴᱤᱡ ᱜᱷᱟᱹᱲᱤᱡ ᱰᱷᱟᱯᱚᱜ ᱠᱟᱛᱮ ᱫᱚᱦᱚ ᱦᱩᱭᱩᱜ ᱠᱟᱱᱟ ᱱᱟᱦᱟᱜ᱾ ᱩᱥᱠᱮ ᱵᱟᱫ ᱱᱟᱦᱟᱜ ᱤᱭᱟᱹ ᱯᱩᱨᱟᱹ ᱯᱚᱴᱚᱢ ᱪᱟᱞᱟᱜ ᱠᱟᱱᱟ ᱱᱤᱛᱚᱜ ᱡᱤᱞ ᱠᱚ ᱛᱟᱞᱮ᱾ ᱚᱱᱛᱮ ᱨᱮ ᱢᱤᱫ ᱰᱳᱞ ᱡᱤᱞ, ᱟᱫᱷᱟ ᱰᱳᱞ᱾ ᱴᱷᱤᱠ ᱜᱮᱭᱟ, ᱪᱚᱞᱚ ᱛᱚᱵᱮ᱾ ᱱᱤᱛᱚᱜ ᱫᱚᱢᱮ ᱡᱚᱢ ᱥᱟᱱᱟᱭᱮᱫ ᱞᱮᱭᱟ ᱟᱨ ᱱᱩᱠᱩ ᱟᱹᱣᱨᱤ ᱠᱚ ᱤᱥᱤᱱᱟ᱾ ᱛᱤᱱᱟᱹᱜ ᱜᱷᱟᱹᱲᱤᱡᱚᱜ ᱠᱟᱱᱟ ᱱᱟᱦᱟᱜ? ᱪᱮᱫ ᱮᱢ ᱵᱮᱱᱟᱣᱟ ᱚᱱᱟ? ᱪᱮᱫ ᱠᱟᱱᱟ? ᱵᱮᱥ ᱠᱟᱛᱮ ᱞᱟᱥᱮᱨ ᱢᱮ ᱛᱚᱵᱮ᱾ ᱴᱷᱤᱠ ᱜᱮᱭᱟ, ᱪᱚᱞᱚ ᱛᱚᱵᱮ᱾ ᱯᱩᱨᱟᱹ ᱱᱤᱛᱚᱜ ᱛᱚᱞ ᱪᱟᱞᱟᱜ ᱠᱟᱱᱟ ᱮᱠᱫᱚᱢ᱾ ᱨᱟᱴ ᱯᱟᱴ ᱦᱟᱱᱮ ᱭᱟ᱾ ᱥᱮᱸᱜᱮᱞ ᱫᱷᱚᱨᱟᱭᱮᱱᱟ, ᱚᱸᱰᱮ ᱢᱤᱫᱴᱟᱝ ᱠᱷᱟᱹᱲ ᱠᱟᱜᱼᱟ ᱞᱮ ᱱᱟᱦᱟᱜ ᱯᱚᱴᱚᱢ᱾ ᱛᱤᱨᱮ ᱤᱥᱤᱱᱚᱜ ᱠᱟᱱᱟ ᱱᱟᱦᱟᱜ, ᱧᱮᱞᱮᱫᱼᱟ ᱞᱮ᱾ ᱩᱥᱠᱮ ᱵᱟᱫ ᱱᱤᱛᱚᱜ ᱟᱨᱚ ᱠᱚ ᱯᱚᱴᱚᱢᱮᱜᱼᱟ᱾ ᱟᱨ ᱠᱟᱹᱴᱤᱡ ᱜᱟᱱ ᱵᱷᱟᱹᱡᱤ ᱦᱩᱭᱩᱜᱼᱟ, ᱟᱫᱚ ᱚᱱᱟ ᱞᱟᱹᱜᱤᱫ ᱪᱩᱞᱦᱟᱹ ᱵᱮᱱᱟᱜ ᱠᱟᱱᱟ ᱱᱚᱛᱮ ᱨᱮ᱾ ᱱᱚᱛᱮ ᱨᱮ ᱪᱩᱞᱦᱟᱹ ᱵᱮᱱᱟᱣᱮᱫᱼᱟ ᱵᱤᱡᱚᱭ᱾ ᱟᱨ ᱱᱚᱛᱮ ᱫᱚ ᱱᱟᱦᱟᱜ ᱵᱷᱟᱹᱡᱤ ᱦᱩᱭᱩᱜᱼᱟ, ᱠᱟᱹᱴᱤᱡ ᱨᱟᱥᱮ ᱠᱟᱛᱮ ᱠᱷᱟᱹᱡᱟᱹᱲᱤ ᱠᱚ ᱥᱟᱞᱟᱜ ᱥᱤᱯᱤ ᱜᱚᱲᱟ ᱠᱟᱛᱮ ᱡᱚᱢ ᱜᱟᱱᱚᱜᱼᱟ᱾ ᱢᱟᱭ ᱜᱩᱲᱠᱟᱹᱜ ᱠᱟᱱ ᱫᱚ ᱱᱚᱛᱮ ᱜᱮ᱾ ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱱᱚᱣᱟ ᱤᱴᱟᱹᱴᱟᱜ ᱛᱟᱭᱱᱚᱢ ᱢᱮ, ᱱᱚᱣᱟ ᱫᱷᱤᱨᱤᱴᱟᱜ ᱛᱟᱭᱱᱚᱢ ᱢᱮ, ᱱᱚᱣᱟ ᱫᱷᱤᱨᱤᱴᱟᱜ᱾ ᱦᱳᱭ, ᱛᱟᱭᱱᱚᱢ, ᱛᱟᱭᱚᱢ ᱢᱮ, ᱛᱟᱭᱚᱢ ᱢᱮ, ᱱᱚᱛᱮ, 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 ᱢᱟᱱᱮ ᱟᱢ ᱥᱮᱱ ᱢᱮ᱾ ᱦᱳᱭ, ᱟᱨᱚ ᱠᱟᱹᱴᱤᱡ᱾ ᱦᱮᱸ, ᱧᱮᱞᱟᱢ ᱜᱷᱟᱱᱴᱟ ᱜᱷᱟᱱᱴᱟ ᱛᱮ ᱯᱟᱞᱴᱤᱜᱼᱟ᱾ ᱴᱷᱤᱠ ᱜᱮᱭᱟ, ᱪᱚᱞᱚ ᱛᱚᱵᱮ ᱱᱚᱛᱮ ᱪᱩᱞᱦᱟᱹ ᱠᱚ ᱵᱮᱱᱟᱣ ᱦᱩᱭᱩᱜᱼᱟ᱾ ᱟᱨ ᱩᱥᱠᱮ ᱵᱟᱫ ᱱᱟᱦᱟᱜ ᱤᱥᱤᱱ ᱦᱩᱭᱩᱜᱼᱟ᱾ ᱵᱷᱟᱹᱡᱤ ᱞᱟᱹᱜᱤᱫ ᱡᱤᱞ ᱫᱚ ᱵᱚᱞᱚᱭᱮᱱᱟ ᱱᱤᱛᱚᱜ ᱠᱚᱲᱦᱟ ᱨᱮ᱾ ᱟᱹᱰᱤ ᱢᱚᱡᱽ ᱧᱮᱞᱚᱜ ᱠᱟᱱᱟ, ᱯᱩᱨᱟᱹ ᱢᱚᱛᱷᱟᱣ ᱟᱠᱟᱫ ᱞᱮ ᱢᱟᱲᱟᱝ ᱨᱮᱜᱮ ᱢᱚᱥᱞᱟ ᱠᱚ ᱟᱛᱮ, ᱯᱮᱸᱭᱟᱡᱽ ᱠᱚ ᱟᱛᱮ᱾ ᱟᱨ ᱱᱤᱛᱚᱜ ᱵᱷᱟᱹᱡᱤᱜ ᱠᱟᱱᱟ, ᱟᱹᱰᱤ ᱥᱤᱵᱤᱞ ᱜᱮ ᱧᱮᱞᱚᱜ ᱠᱟᱱᱟ ᱱᱟᱦᱟᱜ᱾ ᱢᱤᱫᱴᱟᱝ, ᱵᱟᱨᱭᱟ, ᱯᱮᱭᱟ, ᱯᱩᱱᱭᱟᱹ ᱟᱨ ᱚᱸᱰᱮ ᱢᱤᱫᱴᱟᱝ, ᱢᱚᱬᱮ ᱜᱚᱴᱮᱡ, ᱯᱟᱸᱪᱴᱤ ᱢᱤᱫ ᱫᱷᱟᱣ ᱨᱮ ᱵᱮᱱᱟᱜ ᱠᱟᱱᱟ᱾ ᱯᱩᱨᱟᱹ ᱡᱩᱞᱩᱜ ᱠᱟᱱᱟ, ᱤᱥᱤᱱ ᱮᱱᱟ ᱯᱟᱞᱮ ᱱᱟᱦᱟᱜ᱾ ᱤᱥᱤᱱ ᱮᱱᱟ ᱩᱱᱟᱹᱜ ᱜᱷᱟᱹᱲᱤᱡ ᱫᱚ ᱵᱟᱝ᱾ ᱟᱨ ᱚᱱᱛᱮ ᱨᱮ ᱢᱮᱱᱟᱜᱼᱟ ᱱᱟᱦᱟᱜ ᱤᱭᱟᱹ ᱵᱟᱞᱟ, ᱜᱩᱛᱩ ᱵᱟᱞᱟ ᱡᱤᱞ᱾ ᱱᱤᱛᱚᱜ ᱚᱰᱚᱝ ᱮᱱᱟ, ᱯᱷᱟᱥᱴ ᱵᱟᱨ ᱞᱮ ᱚᱰᱚᱝ ᱠᱮᱜᱼᱟ ᱡᱤᱞᱴᱟ ᱨᱟᱯᱟᱜ ᱠᱟᱛᱮ᱾ ᱢᱚᱥᱛ ᱧᱮᱞᱚᱜ ᱠᱟᱱᱟ᱾ ᱱᱤᱛᱚᱜ ᱱᱟᱦᱟᱜ ᱡᱚᱢ ᱵᱤᱰᱟᱹᱣ ᱦᱩᱭᱩᱜᱼᱟ ᱪᱮᱫ ᱞᱮᱠᱟ ᱥᱤᱵᱤᱞ ᱠᱟᱱᱟ᱾ ᱚᱱᱟ ᱨᱮ ᱩᱪᱟᱹᱲ ᱦᱩᱭᱩᱜᱼᱟ᱾ ᱧᱮᱞ ᱢᱟ ᱟᱹᱰᱤ ᱵᱮᱥ ᱧᱮᱞᱚᱜ ᱠᱟᱱᱟ, ᱥᱚ ᱦᱚᱸ ᱫᱚᱢᱮ ᱱᱟᱯᱟᱭ ᱥᱚ ᱠᱟᱱᱟ᱾ ᱴᱷᱤᱠ ᱜᱮᱭᱟ, ᱡᱚᱢ ᱠᱟᱛᱮ ᱵᱤᱰᱟᱹᱣ ᱮᱫ ᱞᱮ ᱱᱟᱦᱟᱜ᱾ ᱥᱤᱵᱤᱞ ᱠᱟᱱᱟ ᱥᱮ ᱯᱟᱴᱤ? ᱦᱮᱸ? ᱥᱤᱵᱤᱞ ᱠᱟᱱᱟ ᱥᱮ ᱵᱟᱝ? ᱯᱩᱨᱟᱹ? ᱟᱨᱚ ᱵᱮᱱᱟᱜ ᱠᱟᱱᱟ᱾ ᱴᱷᱤᱠ ᱜᱮᱭᱟ, ᱪᱚᱞᱚ ᱛᱚᱵᱮ᱾ ᱟᱨᱚ ᱵᱮᱱᱟᱜ ᱠᱟᱱᱟ, ᱱᱚᱣᱟ ᱫᱚ ᱪᱟᱠᱷᱟᱭᱮᱫ ᱞᱮ᱾ ᱪᱟᱠᱷᱟᱭᱮᱫ ᱞᱮ ᱱᱟᱜ, ᱩᱥᱠᱮ ᱵᱟᱫ ᱟᱨᱚ ᱱᱟᱜ ᱦᱤᱡᱩᱜ ᱠᱟᱱᱟ ᱱᱟᱜ᱾ ᱡᱤᱞ ᱠᱚ ᱯᱩᱪᱩ ᱦᱩᱭᱩᱜᱼᱟ, ᱢᱟᱱᱮ ᱠᱟᱴ ᱨᱮ ᱠᱷᱟᱹᱲᱤ ᱟᱨ ᱨᱟᱯᱟᱜ ᱦᱩᱭᱩᱜᱼᱟ᱾ ᱱᱚᱜᱼᱚᱭ ᱡᱤᱞ ᱠᱚ ᱠᱟᱹᱴᱤᱡ ᱠᱟᱹᱴᱤᱡ ᱞᱮ ᱫᱚᱦᱚ ᱞᱟᱜ ᱛᱟᱦᱮᱸᱫ ᱤᱭᱟᱹ ᱞᱟᱹᱜᱤᱫ, ᱟᱨ ᱢᱟᱫ ᱨᱮᱞᱮ ᱠᱷᱟᱹᱲᱟ ᱟᱨ ᱱᱚᱸᱰᱮ ᱠᱷᱚᱱ ᱞᱮ ᱥᱮᱠᱟ ᱥᱮᱠᱟ ᱛᱮᱞᱮ ᱤᱥᱤᱱᱟ ᱱᱟᱜ᱾ ᱪᱚᱞᱚ ᱛᱚᱵᱮ᱾ ᱛᱟᱞᱟ ᱨᱮᱜᱮ ᱛᱚ ᱵᱟᱹᱵᱩ ᱡᱤᱞ ᱴᱟᱜ᱾ ᱚᱱᱛᱮ ᱢᱤᱫ ᱥᱮᱱ ᱵᱮᱥᱤ ᱠᱟᱱᱟ ᱡᱤᱞ, ᱢᱤᱫ ᱥᱮᱱ ᱠᱚᱢ ᱠᱟᱱᱟ᱾ ᱠᱟᱹᱴᱤᱡ ᱟᱸᱡᱚᱢ ᱛᱮ ᱰᱷᱮᱠᱟᱨᱚᱜ ᱠᱟᱱᱟ᱾ ᱪᱚᱞᱚ ᱛᱚᱵᱮ, ᱢᱚᱥᱛ ᱧᱮᱞᱚᱜ ᱠᱟᱱᱟ ᱡᱤᱞ ᱴᱟᱜ᱾ ᱠᱟᱹᱴᱤᱡ ᱥᱤᱯᱤ ᱵᱤᱱ ᱚᱱᱟ ᱡᱤᱞ ᱴᱟᱜ, ᱴᱷᱤᱠ ᱜᱮᱭᱟ ᱥᱮ? ᱥᱩᱱᱩᱢ ᱠᱚ ᱞᱟᱛᱟᱨ ᱥᱮᱱ ᱠᱟᱫᱟ ᱪᱮᱯ ᱪᱮᱯ᱾ ᱦᱮᱸ᱾ ᱪᱟᱨ ᱴᱷᱚ ᱞᱮ ᱵᱮᱱᱟᱣ ᱟᱠᱟᱫᱼᱟ᱾ ᱪᱮᱫ ᱠᱚ ᱢᱮᱛᱟᱜᱼᱟ ᱱᱚᱣᱟ? ᱥᱮᱠᱟ ᱠᱟᱛᱮ ᱞᱮ ᱤᱥᱤᱱᱟ ᱱᱚᱣᱟ ᱡᱤᱞ ᱫᱚ ᱱᱟᱜ᱾ ᱟᱝᱜᱽᱨᱟ ᱠᱚ ᱚᱱᱛᱮ ᱨᱮ ᱢᱮᱱᱟᱜᱼᱟ ᱟᱨ ᱦᱟᱸᱰᱮ ᱪᱩᱞᱦᱟᱹ ᱨᱮ ᱢᱮᱱᱟᱜᱼᱟ ᱱᱟᱜ᱾ ᱛᱚ ᱪᱚᱞᱚ ᱛᱚᱵᱮ ᱤᱥᱤᱱ ᱦᱩᱭᱩᱜᱼᱟ᱾ ᱱᱤᱛᱚᱜ ᱤᱧ ᱥᱮᱠᱟᱭᱮᱫ ᱡᱤᱞ᱾ ᱱᱤᱛᱚᱜ ᱠᱟᱹᱨᱤᱜᱚᱨᱤᱧ ᱴᱷᱮᱥᱟᱣ ᱟᱠᱟᱱᱟ᱾ ᱱᱚᱣᱟ ᱞᱮ ᱵᱮᱱᱟᱣ ᱟᱠᱟᱫ ᱥᱩᱱᱩᱢ ᱮᱢ ᱛᱮᱱᱟᱜ ᱵᱟᱨᱟᱥ, ᱟᱨ ᱱᱚᱰᱮ ᱥᱩᱱᱩᱢᱤᱧ ᱮᱢᱟᱜ ᱠᱟᱱᱟ ᱟᱨ ᱞᱮ ᱥᱮᱠᱟᱣᱮᱫᱼᱟ ᱡᱤᱞ᱾ ᱢᱟᱥᱛ ᱴᱟᱭᱤᱯ ᱵᱮᱱᱟᱣ ᱟᱠᱟᱱᱟ᱾ ᱱᱤᱛᱚᱜ ᱯᱩᱨᱟᱹ ᱪᱟᱞᱟᱜ ᱠᱟᱱᱟ ᱤᱥᱤᱱ, ᱟᱨ ᱤᱥᱤᱱ ᱨᱮᱰᱤᱜ ᱠᱟᱱᱟ ᱱᱟᱦᱟᱜ᱾ ᱩᱥᱠᱮ ᱵᱟᱫ ᱵᱚᱱ ᱧᱮᱞᱟ ᱪᱮᱫ ᱞᱮᱠᱟ ᱤᱥᱤᱱ ᱜᱟᱱᱚᱜ ᱠᱟᱱᱟ᱾ ᱥᱮᱸᱜᱮᱞ ᱟᱞᱚᱢ ᱡᱩᱞᱟ ᱵᱟᱹᱵᱩ, ᱵᱟᱝᱠᱷᱟᱱ ᱫᱚᱭᱟ ᱡᱚᱛᱚ ᱨᱚᱸᱜᱚ ᱪᱟᱵᱟᱜᱼᱟ᱾ ᱠᱟᱹᱴᱤᱡ ᱠᱟᱹᱴᱤᱡ ᱤᱥᱤᱱᱚᱜᱼᱟ ᱥᱮ? ᱢᱚᱥᱛ ᱧᱮᱞᱚᱜ ᱠᱟᱱᱟ ᱡᱤᱞ ᱴᱟᱜ ᱮᱠᱫᱚᱢ ᱦᱮᱲᱮᱢ ᱦᱮᱲᱮᱢ, ᱦᱮᱲᱮᱢ ᱦᱮᱲᱮᱢ ᱫᱚ ᱵᱟᱝ, ᱥᱤᱵᱤᱞ ᱥᱤᱵᱤᱞ᱾ ᱪᱮᱫ? ᱴᱷᱤᱠ ᱜᱮᱭᱟ, ᱪᱚᱞᱚ ᱛᱚᱵᱮ᱾ ᱱᱤᱛᱚᱜ ᱯᱮᱭᱟ ᱢᱤᱫ ᱫᱷᱟᱣ ᱨᱮᱞᱮ ᱪᱚᱸᱫᱟ ᱠᱮᱜᱼᱟ᱾ ᱢᱤᱫᱴᱟᱝ ᱫᱚ ᱤᱥᱤᱱ ᱮᱱᱟ, ᱱᱚᱣᱟ ᱫᱚ ᱡᱚᱢ ᱦᱩᱭᱱᱟ᱾ ᱚᱱᱛᱮ ᱨᱮ ᱥᱟᱢᱟᱱ ᱠᱚ ᱟᱹᱜᱩ ᱟᱠᱟᱫ ᱠᱚ, ᱱᱚᱛᱮ ᱨᱮ ᱵᱚᱭᱴᱷᱚᱠ ᱞᱟᱜᱟᱜᱼᱟ᱾ ᱱᱩᱭ ᱫᱚ ᱪᱮᱫ ᱟᱹᱜᱩ ᱟᱠᱟᱫ? ᱪᱮᱫ ᱠᱟᱱᱟᱭ? ᱥᱯᱨᱟᱭᱤᱴ᱾ ᱦᱟᱱᱛᱮ ᱨᱮ ᱢᱮᱱᱟᱜ ᱠᱷᱟᱹᱡᱟᱹᱲᱤ ᱵᱳᱛᱚᱞ᱾ ᱚᱱᱠᱟ ᱞᱮᱠᱷᱟᱱ ᱫᱚ ᱵᱟᱭ ᱦᱩᱭᱩᱜᱼᱟ, ᱱᱚᱣᱟ ᱠᱚᱫᱚ ᱯᱟᱞᱦᱟ ᱨᱮᱫᱚ ᱵᱟᱠᱚ ᱤᱥᱤᱱᱟ᱾ ᱪᱮᱫ ᱠᱚ ᱠᱟᱱᱟ ᱨᱮ ᱵᱷᱟᱭ, ᱮᱸᱰᱮ ᱜᱮ ᱧᱮᱞᱮᱱ ᱫᱚ ᱱᱤᱛᱚᱜ ᱫᱚ᱾ ᱦᱟᱯᱮ ᱤᱥᱤᱱᱚᱜᱼᱟ ᱥᱮ ᱢᱚᱡᱟ ᱱᱟᱜ ᱦᱤᱡᱩᱜ ᱢᱮ᱾ ᱦᱮᱸ ᱵᱚᱞ᱾ ᱛᱟᱦᱮᱸ ᱧᱮᱞ ᱢᱮ᱾ ᱱᱚᱜᱼᱚᱭ ᱛᱚ ᱯᱩᱨᱟᱹ ᱤᱥᱤᱱ ᱮᱱᱟ ᱛᱟᱞᱮ᱾ माल रेडी हो गया, अभी करना बाकी है। ᱳ, ᱣᱟᱣ᱾ ᱮ, ᱵᱮᱲᱮ ᱠᱷᱟᱛᱨᱟ ᱧᱮᱞᱚᱜ ᱠᱟᱱᱟ ᱭᱟ᱾ ᱪᱮᱫ ᱡᱤᱞ ᱞᱮᱠᱟ ᱧᱮᱞᱚᱜ ᱠᱟᱱᱟ? ᱵᱟᱹᱨᱩᱰᱟᱝ ᱡᱤᱞ ᱞᱮᱠᱟ ᱧᱮᱞᱚᱜ ᱠᱟᱱᱟ᱾ ᱳ ᱵᱷᱟᱭ, ᱱᱚᱜᱼᱚ ᱱᱚᱝᱠᱟ᱾ ᱱᱚᱛᱮ ᱨᱮ ᱪᱮᱫ ᱠᱚᱠᱚ ᱟᱹᱜᱩ ᱟᱠᱟᱫ? ᱦᱮᱸ? ᱥᱟᱠᱟᱢ ᱨᱮ ᱦᱟᱹᱴᱤᱧ ᱫᱤᱢ ᱢᱟᱭ, ᱪᱤᱠᱟᱹᱜ ᱠᱟᱱᱟ ᱢᱮ? ᱵᱟᱲᱟᱭ ᱞᱩᱴᱯᱟᱴ ᱦᱩᱭᱩᱜᱼᱟ᱾ ᱱᱚᱜᱼᱚᱭ ᱟᱹᱜᱩ ᱟᱠᱟᱫ ᱞᱮ, ᱱᱚᱣᱟ ᱠᱚᱫᱚ ᱧᱩ ᱛᱮᱱᱟᱜ ᱠᱟᱱᱟ ᱟᱨ ᱚᱱᱟ ᱠᱚᱫᱚ ᱠᱟᱱᱟ ᱡᱚᱢ ᱛᱮᱱᱟᱜ᱾ ᱱᱤᱛᱚᱜ ᱟᱨ ᱵᱟᱫ ᱵᱟᱹᱠᱤ ᱱᱚᱛᱮ ᱨᱮ ᱢᱮᱱᱟᱜᱼᱟ, ᱨᱟᱥᱮ ᱵᱟᱞᱟ ᱩᱛᱩᱴᱟᱜ ᱢᱮᱱᱟᱜᱼᱟ ᱱᱟᱦᱟᱜ ᱚᱱᱛᱮ ᱨᱮ ᱱᱟᱦᱟᱜ᱾ ᱩᱥᱠᱮ ᱵᱟᱫ ᱚᱱᱟ ᱠᱷᱟᱹᱡᱟᱹᱲᱤ ᱨᱮᱞᱮ ᱥᱤᱯᱤᱭᱟ ᱟᱨ ᱞᱮ ᱡᱚᱢᱟ᱾ ᱛᱚ ᱛᱮᱦᱮᱧᱟᱜ ᱯᱟᱨᱴᱤ ᱱᱚᱜᱼᱚ ᱱᱚᱝᱠᱟ᱾ ᱠᱚᱲᱟ ᱠᱚ ᱢᱮᱱᱟᱜ ᱠᱚᱣᱟ, ᱡᱚᱛᱚ ᱟᱞᱮ ᱟᱹᱛᱩ ᱨᱤᱱᱤᱡ ᱠᱚᱲᱟ ᱠᱟᱱᱟ ᱠᱚ᱾ ᱱᱚᱛᱮ ᱨᱮ ᱢᱮᱱᱟᱭᱟ ᱢᱤᱫᱴᱟᱝ ᱟᱞᱮ ᱨᱤᱡ ᱥᱴᱟᱨ ᱯᱞᱮᱭᱟᱨ ᱥᱚᱢᱪᱟᱸᱫᱽ ᱦᱟᱸᱥᱫᱟ᱾ ᱢᱟᱲᱟᱝ ᱨᱮᱜᱮ ᱩᱫᱽᱜᱷᱟᱴᱚᱱ, ᱚᱱᱠᱟ᱾ ᱦᱮᱸ ᱵᱷᱟᱭᱟ᱾ ᱟᱨ ᱱᱚᱛᱮ ᱨᱮ ᱢᱮᱱᱟᱜ ᱠᱚᱣᱟ ᱟᱞᱮ ᱯᱟᱨᱴᱤ ᱠᱚ᱾ ᱟᱢ ᱢᱮᱱᱟ ᱠᱚᱢᱚᱜ ᱠᱟᱱᱟ ᱤᱧᱟᱹᱜ ᱨᱮ ᱢᱮᱱᱟ᱾ ᱪᱚᱞᱚ ᱛᱚᱵᱮ ᱱᱤᱛᱚᱜ ᱫᱚᱵᱚ ᱡᱚᱢᱟ᱾ ᱡᱚᱛᱚ ᱨᱮ ᱮᱢ ᱯᱩᱨᱟᱹ ᱚᱱᱟ ᱫᱚ ᱟᱞᱮ ᱡᱚᱢ᱾